ᱟᱫᱚ ᱪᱟᱦᱟᱵ ᱵᱟᱞᱟᱭ ᱟᱢ, ᱞᱮᱸᱜᱮᱡ ᱠᱟᱜ ᱢᱮᱭᱟ᱾ ᱪᱮᱫ ᱡᱚᱢᱟᱢ? ᱟᱸᱜᱚᱜ ᱠᱟᱱᱟᱭ᱾ ᱫᱟᱠᱟ ᱱᱟᱢᱟᱢ ᱪᱮ ᱞᱩᱴᱤ ᱱᱟᱢᱟᱢ? ᱵᱮᱨᱮᱫ ᱠᱮᱫᱮ ᱜᱮᱭᱟᱭ᱾ ᱛᱚ ᱡᱚᱦᱟᱨ ᱜᱮ ᱥᱟᱱᱟᱢ ᱠᱚ, ᱛᱮᱦᱮᱧᱟᱜ ᱢᱤᱫᱴᱤᱡ ᱱᱟᱣᱟ ᱵᱷᱤᱰᱤᱭᱳ ᱨᱮ ᱟᱯᱮ ᱡᱚᱛᱚ ᱠᱚᱣᱟᱜ ᱥᱟᱹᱜᱩᱱ ᱫᱟᱨᱟᱢ ᱢᱮᱱᱟᱜᱼᱟ᱾ ᱛᱚ ᱱᱤᱛᱚᱜ ᱥᱮᱛᱟᱜ ᱥᱮᱛᱟᱜ ᱨᱮᱱᱟᱜ ᱚᱠᱛᱚ ᱠᱟᱱᱟ᱾ ᱛᱚ ᱱᱤᱛᱚᱜ ᱪᱩᱞᱦᱟᱹ ᱵᱩᱴᱟᱹ ᱨᱮ ᱡᱩᱨᱩᱜ ᱦᱩᱭ ᱠᱟᱱᱟ, ᱯᱩᱨᱟᱹ ᱨᱟᱵᱟᱝ ᱠᱟᱱᱟ ᱥᱮ ᱟᱹᱰᱤ ᱨᱮᱭᱟᱲ ᱠᱟᱱᱟ᱾ ᱛᱚ ᱦᱚᱞᱟ ᱢᱟᱦᱫᱮᱨ ᱠᱷᱚᱱᱟᱜ ᱯᱩᱨᱟᱹ ᱟᱹᱰᱤ ᱥᱚᱠᱛᱚ ᱜᱮ ᱨᱮᱭᱟᱲ ᱡᱟᱹᱥᱛᱤ ᱟᱠᱟᱫᱼᱟᱭ᱾ ᱢᱮᱱᱠᱷᱟᱱ ᱯᱩᱨᱟᱹ ᱨᱟᱵᱟᱝ ᱠᱟᱱ ᱨᱮᱦᱚᱸ ᱤᱧ ᱥᱩᱭᱮᱴᱟᱨ ᱠᱚᱫᱚ ᱵᱟᱹᱧ ᱦᱚᱨᱚᱜ ᱟᱠᱟᱫᱼᱟ᱾ ᱪᱩᱞᱦᱟᱹ ᱨᱮ ᱡᱩᱨᱩᱜ ᱛᱮᱜᱮ ᱠᱟᱹᱢᱤ ᱪᱟᱞᱟᱣ ᱦᱩᱭᱩᱜ ᱠᱟᱱᱟ᱾ ᱟᱨ ᱱᱚᱛᱮ ᱨᱮ ᱱᱚᱜᱼᱚᱭ ᱵᱟᱹᱦᱩ ᱫᱚ ᱯᱩᱨᱟᱹ ᱨᱩᱴᱤ ᱵᱮᱱᱟᱣ ᱮ ᱪᱷᱩᱴᱟᱹᱣ ᱟᱠᱟᱱᱟ᱾ ᱩᱱᱤ ᱢᱟᱨᱟᱝ ᱤᱡ ᱵᱟᱹᱦᱩ ᱵᱟᱠᱷᱨᱟ ᱨᱩᱴᱤ ᱵᱮᱱᱟᱣᱮᱫᱼᱟᱭ᱾ ᱩᱱᱤ ᱢᱟ ᱦᱟᱸᱜ ᱱᱤᱛᱚᱜ ᱢᱟ ᱫᱟᱠᱟ ᱠᱚ ᱡᱚᱢ ᱵᱟᱠᱚ ᱞᱟᱹᱭ ᱟᱠᱟᱫ ᱛᱟᱭᱟ᱾ ᱢᱤᱫ ᱵᱮᱲᱟ ᱫᱟᱠᱟ ᱡᱚᱢ ᱠᱚ ᱞᱟᱹᱭ ᱟᱠᱟᱫ ᱛᱟᱭᱟ, ᱥᱮᱛᱟᱜ ᱨᱮᱫᱚ ᱦᱟᱸᱜ ᱨᱩᱴᱤ ᱡᱚᱢ ᱠᱚ ᱞᱟᱹᱭ ᱟᱠᱟᱫ ᱛᱟᱭᱟ᱾ ᱟᱨ ᱚᱱᱟᱜᱮ ᱱᱤᱛᱚᱜ ᱩᱱᱤ ᱵᱟᱠᱷᱨᱟ ᱨᱩᱴᱤ ᱵᱮᱱᱟᱣᱮᱫᱼᱟᱭ ᱦᱟᱸᱜ᱾ ᱟᱨ ᱩᱱᱤ ᱫᱚ ᱱᱤᱛᱚᱜ ᱫᱚ ᱨᱮᱥᱴ ᱠᱚ ᱞᱟᱹᱭ ᱟᱠᱟᱫ ᱛᱟᱭᱟ ᱰᱚᱠᱴᱚᱨ ᱠᱚ ᱦᱟᱸᱜ᱾ ᱠᱤᱪᱷᱩ ᱫᱤᱱ, 6 ᱢᱟᱹᱦᱱᱟᱹ ᱠᱚ ᱞᱟᱹᱭ ᱟᱠᱟᱫ ᱛᱟᱭᱟ᱾ ᱤᱱᱟᱹ ᱯᱚᱨᱮ ᱫᱚ ᱦᱟᱢᱟᱞ ᱡᱤᱱᱤᱥ ᱠᱚᱫᱚ ᱵᱟᱝ᱾ ᱦᱟᱢᱟᱞ ᱡᱤᱱᱤᱥ ᱠᱟᱹᱢᱤ ᱠᱚᱫᱚ ᱵᱟᱠᱚ ᱞᱟᱹᱭ ᱟᱠᱟᱫ ᱛᱟᱭᱟ ᱦᱟᱸᱜ᱾ ᱱᱤᱛᱚᱜ ᱫᱚ ᱰᱚᱠᱴᱚᱨ ᱫᱚᱠᱚ ᱞᱟᱹᱭ ᱟᱠᱟᱫ ᱵᱚᱱᱟ 6 ᱢᱟᱹᱦᱱᱟᱹ ᱫᱚ ᱡᱟᱦᱟᱱᱟᱜ ᱦᱟᱢᱟᱞ ᱡᱤᱱᱤᱥ ᱠᱟᱹᱢᱤ ᱠᱚᱫᱚ ᱵᱟᱝ ᱜᱟᱱᱚᱜᱼᱟ᱾ ᱪᱮᱫ ᱦᱚᱸ ᱵᱟᱝ ᱪᱤᱠᱟᱹᱜᱼᱟ᱾ ᱢᱟᱱᱮ ᱤᱭᱟᱹ ᱫᱚ ᱦᱟᱸᱜ, ᱚᱱᱟ ᱢᱟ ᱵᱟᱹᱧ ᱞᱟᱹᱭ ᱟᱠᱟᱫ ᱯᱮ, ᱱᱚᱨᱢᱟᱞ ᱰᱮᱞᱤᱵᱷᱟᱨᱤ ᱢᱟ ᱵᱟᱝ ᱦᱩᱭ ᱟᱠᱟᱱᱟ, ᱛᱚ ᱥᱤᱡᱟᱨ ᱦᱩᱭ ᱟᱠᱟᱱᱟ᱾ ᱛᱚ ᱚᱱᱠᱟ ᱜᱮ ᱪᱮᱫ ᱠᱚ ᱯᱨᱚᱵᱞᱮᱢ ᱛᱟᱦᱮᱸ ᱞᱮᱱᱟ, ᱛᱚ ᱱᱚᱨᱢᱟᱞ ᱰᱮᱞᱤᱵᱷᱟᱨᱤ ᱵᱟᱝ ᱦᱩᱭ ᱫᱟᱲᱮᱭᱟᱜ ᱛᱚ ᱥᱤᱡᱟᱨ ᱛᱮᱜᱮ ᱦᱩᱭᱮᱱᱟ᱾ ᱛᱚ ᱚᱱᱟ ᱠᱷᱟᱹᱛᱤᱨ ᱦᱟᱸᱜ ᱱᱤᱛᱚᱜ ᱫᱚ 6 ᱢᱟᱹᱦᱱᱟᱹ ᱫᱚ ᱯᱩᱨᱟᱹ ᱟᱨᱟᱢ ᱠᱚ ᱞᱟᱹᱭ ᱟᱠᱟᱫᱮᱭᱟ ᱦᱟᱸᱜ᱾ ᱟᱨ ᱱᱤᱛᱚᱜ ᱠᱟᱹᱢᱤ ᱠᱚᱫᱚ ᱪᱮᱫ ᱦᱚᱸ ᱵᱟᱝᱟ ᱩᱱᱤᱭᱟᱜ ᱫᱚ᱾ ᱟᱨ ᱚᱲᱟᱜ ᱠᱚᱨᱮᱱᱟᱜ ᱪᱷᱳᱴᱟ ᱢᱳᱴᱟ ᱚᱲᱟᱜ ᱠᱚᱨᱮ ᱡᱟᱦᱟᱱᱟᱜ ᱟᱡᱛᱮ ᱡᱟᱦᱟᱸ ᱪᱷᱳᱴᱟ ᱢᱳᱴᱟ ᱠᱟᱹᱢᱤ ᱠᱚᱫᱚ ᱜᱟᱱᱚᱜ ᱜᱮᱭᱟ ᱦᱟᱸᱜ, ᱟᱨ ᱚᱱᱠᱟ ᱦᱟᱨᱰ ᱠᱟᱹᱢᱤ ᱦᱚᱸ, ᱦᱟᱢᱟᱞ ᱠᱟᱹᱢᱤ ᱠᱚᱫᱚ ᱵᱟᱝ ᱜᱟᱱᱚᱜᱼᱟ᱾ ᱟᱨ ᱚᱱᱠᱟ ᱜᱮ ᱦᱟᱸᱜ, ᱟᱨ ᱵᱟᱹᱫᱽ ᱠᱚᱫᱚ ᱮᱠᱫᱚᱢ ᱜᱮ ᱵᱟᱝ ᱜᱟᱱᱚᱜ ᱛᱟᱭᱟ, ᱡᱟᱦᱟᱱᱟᱜ ᱵᱟᱹᱫᱽ ᱠᱚᱨᱮᱱᱟᱜ ᱠᱟᱹᱢᱤ ᱦᱟᱢᱟᱞ ᱡᱤᱱᱤᱥ ᱠᱚᱫᱚ ᱦᱟᱸᱜ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸ ᱢᱟᱲᱟᱝ ᱥᱮᱱ ᱧᱮᱞ ᱛᱟᱵᱚᱱ ᱯᱮ, ᱟᱨ ᱵᱷᱤᱰᱤᱭᱳ ᱡᱩᱫᱤ ᱯᱮ ᱠᱩᱥᱤᱭᱟᱜᱼᱟ ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱡᱟᱦᱟᱸᱭ ᱠᱚᱯᱮ ᱱᱟᱣᱟ ᱜᱮ ᱛᱟᱵᱚᱱᱟ ᱪᱮᱱᱮᱞ ᱛᱟᱵᱚᱱ ᱥᱟᱵᱥᱠᱨᱟᱭᱤᱵ ᱯᱮ᱾ ᱟᱨ ᱪᱚᱞᱚ ᱛᱚᱵᱮ ᱛᱮᱦᱮᱧᱟᱜ ᱵᱷᱤᱰᱤᱭᱳ ᱦᱚᱸᱵᱚᱱ ᱥᱴᱟᱨᱴ ᱠᱟᱜ ᱠᱟᱱᱟ ᱱᱚᱰᱮ ᱠᱷᱚᱱ ᱜᱮ᱾ ᱢᱟ ᱨᱩᱴᱤ ᱢᱟᱢ ᱨᱚᱸᱜᱚ ᱦᱚᱪᱚᱭᱮᱫ ᱫᱚ, ᱚᱱᱮ ᱪᱮᱫ ᱞᱮᱠᱟ ᱦᱮᱸᱫᱮ ᱦᱮᱸᱫᱮᱢ ᱧᱮᱞ ᱦᱚᱪᱚᱭᱮᱫ, ᱵᱷᱩᱜᱟᱹᱜ ᱵᱷᱩᱜᱟᱹᱜ ᱦᱚᱪᱚᱭᱮᱫ? ᱤᱭᱟᱹ ᱜᱮ ᱚᱱᱠᱟᱱ ᱫᱚ᱾ ᱦᱮᱸ? ᱛᱟᱣᱟ ᱦᱚᱸ ᱚᱱᱠᱟᱱᱟ ᱟᱨ ᱥᱮᱸᱜᱮᱞ ᱚᱱᱠᱟ᱾ ᱚᱱᱮ ᱯᱩᱨᱟᱹ ᱵᱷᱩᱜᱟᱹᱜ ᱵᱷᱩᱜᱟᱹᱜ ᱮᱱᱟ ᱨᱩᱴᱤ ᱠᱚᱢᱟ᱾ ᱦᱮᱸ᱾ ᱨᱚᱸᱜᱚ ᱦᱚᱪᱚᱭᱮᱫ, ᱪᱮᱫ ᱞᱮᱠᱟ ᱨᱩᱴᱤᱢ ᱵᱮᱱᱟᱣᱮᱫᱼᱟ? ᱚᱱᱟ ᱟᱢᱲᱟ ᱵᱟᱢ ᱪᱟᱹᱠᱷᱤ ᱫᱚ ᱯᱚ? ᱦᱮᱸ? ᱦᱮᱸ? ᱪᱮᱫ ᱟᱢᱲᱟ ᱵᱚᱱ ᱩᱛᱩᱭᱟ ᱛᱮᱦᱮᱧ ᱫᱚ? ᱦᱳᱭ, ᱟᱢᱲᱟ ᱪᱟᱹᱴᱱᱤ ᱢᱮ᱾ ᱛᱮᱦᱮᱧ ᱫᱚ ᱟᱢᱲᱟ ᱞᱮ ᱩᱛᱩᱭ ᱞᱟᱹᱜᱤᱫ ᱱᱟ᱾ ᱩᱛᱩ ᱠᱚ ᱪᱟᱵᱟ ᱟᱠᱟᱱ ᱛᱟᱞᱮᱭᱟ᱾ ᱦᱟᱴ ᱦᱚᱸ ᱵᱟᱞᱮ ᱪᱟᱞᱟᱣ ᱟᱠᱟᱱᱟ, ᱩᱛᱩ ᱠᱚ ᱵᱟᱞᱮ ᱦᱟᱛᱟᱣ ᱟᱹᱜᱩ ᱟᱠᱟᱫᱼᱟ᱾ ᱛᱚ ᱛᱮᱦᱮᱧ ᱫᱚ ᱟᱢᱲᱟ ᱛᱮᱜᱮ ᱠᱟᱹᱢᱤ ᱪᱟᱞᱟᱣ ᱦᱩᱭᱩᱜᱼᱟ, ᱟᱢᱲᱟ ᱩᱛᱩ᱾ ᱦᱟᱱᱛᱮ ᱨᱮ ᱦᱟᱱᱮ ᱢᱤᱫ ᱫᱤᱱ ᱟᱢᱲᱟ ᱛᱤᱭᱳᱜ ᱟᱹᱜᱩ ᱞᱮᱫ ᱛᱟᱦᱮᱱᱟᱠᱚ, ᱚᱱᱟ ᱠᱚ ᱢᱮᱱᱟᱜ ᱜᱮᱭᱟ᱾ ᱫᱮ᱾ ᱛᱤᱱᱟᱹᱜ ᱰᱷᱮᱨ ᱢᱮᱱᱟᱜᱼᱟ? ᱰᱷᱮᱨ ᱜᱮ? ᱦᱳᱭ, ᱰᱷᱮᱨ ᱜᱮ ᱢᱮᱱᱟᱜᱼᱟ᱾ ᱵᱟᱵᱟ ᱫᱚ ᱚᱠᱟ ᱥᱮᱫ ᱪᱟᱞᱟᱜ ᱞᱟᱹᱜᱤᱫ? ᱫᱟᱠᱟᱭ ᱡᱚᱢ ᱠᱮᱜᱼᱟ ᱩᱱᱤ ᱫᱚ ᱥᱮᱛᱟᱜ ᱨᱮ ᱵᱤᱱᱟᱹ ᱩᱛᱩ ᱛᱮᱜᱮ᱾ ᱚᱠᱟ ᱛᱮᱢ ᱪᱟᱞᱟᱜ ᱞᱟᱹᱜᱤᱫ ᱵᱟ? ᱵᱟᱹᱫᱽ᱾ ᱩᱱᱤ ᱫᱚ ᱮᱠᱮᱱᱟᱜ ᱥᱟᱞᱟᱜ ᱜᱮ ᱫᱟᱠᱟᱭ ᱡᱚᱢ ᱠᱮᱜᱼᱟ, ᱵᱩᱞᱩᱝ ᱥᱟᱞᱟᱜ ᱜᱮ ᱫᱟᱠᱟᱭ ᱡᱚᱢ ᱠᱮᱜᱼᱟ᱾ ᱪᱮᱫ ᱥᱟᱞᱟᱜ? ᱫᱟᱠᱟ᱾ ᱪᱮᱫ ᱥᱟᱞᱟᱜ ᱫᱟᱠᱟᱢ ᱡᱚᱢ ᱠᱮᱜᱼᱟ? ᱵᱩᱞᱩᱝ ᱥᱟᱞᱟᱜ ᱜᱮ ᱫᱟᱠᱟᱭ ᱡᱚᱢ ᱠᱮᱜᱼᱟ᱾ ᱩᱱᱤ ᱫᱚ ᱵᱟᱹᱫᱽ ᱮ ᱪᱟᱞᱟᱜ ᱞᱟᱹᱜᱤᱫ ᱥᱮ, ᱚᱱᱟ ᱠᱷᱟᱹᱛᱤᱨ ᱞᱚᱜᱚᱱᱚᱜ ᱠᱟᱱᱟᱭ᱾ ᱟᱫᱚ ᱩᱛᱩ ᱢᱟ ᱵᱟᱝ ᱛᱟᱦᱮᱸ ᱞᱮᱱ ᱫᱚ, ᱟᱢᱲᱟ ᱜᱮ᱾ ᱟᱫᱚ ᱢᱟᱲᱟᱝ ᱢᱟ ᱵᱟᱹᱧ ᱵᱟᱲᱟᱭᱟ ᱞᱮ ᱟᱢᱲᱟ ᱩᱛᱩ ᱢᱮᱱᱛᱮ᱾ ᱟᱫᱚ ᱱᱤᱛᱚᱜ ᱭᱳᱭ ᱞᱟᱹᱭᱮᱜᱼᱟ ᱟᱢᱲᱟ ᱩᱛᱩ ᱦᱩᱭᱩᱜᱼᱟ᱾ ᱟᱫᱚ ᱟᱢᱲᱟ ᱜᱮ ᱦᱟᱸᱜ ᱩᱛᱩ ᱦᱩᱭᱩᱜᱼᱟ ᱛᱮᱦᱮᱧ ᱫᱚ᱾ ᱟᱨ ᱤᱧ ᱫᱚ ᱫᱟᱹᱛᱟᱹᱱᱤ ᱦᱚᱸ ᱟᱹᱣᱨᱤᱧ ᱫᱟᱹᱛᱟᱹᱱᱤᱜᱼᱟ᱾ ᱛᱤᱨᱮ ᱫᱟᱹᱛᱟᱹᱱᱤ ᱦᱩᱭᱩᱜᱼᱟ ᱦᱟᱸᱜ? ᱱᱤᱛᱚᱜ ᱢᱟ ᱨᱟᱵᱟᱝ ᱫᱤᱱ ᱠᱟᱱᱟ ᱥᱮ, ᱫᱟᱹᱛᱟᱹᱱᱤ ᱵᱟᱲᱟ ᱠᱚᱛᱮ ᱟᱹᱰᱤ ᱴᱟᱭᱤᱢ ᱦᱩᱭᱩᱜ ᱠᱟᱱᱟ᱾ 8ᱴᱟ ᱫᱚ, 8:30ᱴᱟ ᱫᱚ ᱵᱟᱡᱟᱜ ᱜᱮᱭᱟ ᱫᱟᱹᱛᱟᱹᱱᱤ ᱵᱟᱲᱟᱛᱮ᱾ ᱞᱚᱜᱚᱱ ᱵᱟᱝ ᱫᱟᱹᱛᱟᱹᱱᱤ ᱥᱟᱱᱟᱣᱟ ᱨᱟᱵᱟᱝ ᱫᱤᱱ ᱫᱚ, ᱚᱲᱟᱜ ᱨᱮᱜᱮ ᱵᱚᱞᱚᱠᱚᱜ ᱠᱟᱱᱟᱞᱮ, ᱞᱚᱜᱚᱱ ᱜᱮ ᱵᱟᱝ ᱵᱮᱨᱮᱫ ᱦᱩᱭᱩᱜ ᱠᱟᱱᱟ᱾ ᱵᱤᱱᱴᱷᱤ ᱛᱮ ᱜᱮᱫ ᱫᱚ ᱵᱟᱝ ᱪᱮᱦᱨᱟᱜ ᱠᱟᱱᱟ, ᱪᱮᱦᱨᱟ ᱵᱟᱭ ᱜᱮᱫᱚᱜ ᱠᱟᱱᱟ, ᱪᱷᱩᱨᱤ ᱛᱮ ᱯᱟᱹᱨᱤ ᱜᱮᱫ ᱦᱩᱭᱩᱜᱼᱟ᱾ ᱛᱚ ᱫᱟᱹᱛᱟᱹᱱᱤ ᱯᱷᱨᱮᱥ ᱵᱟᱲᱟ ᱠᱚᱫᱚ ᱦᱩᱭᱱᱟ ᱱᱤᱛᱚᱜ ᱜᱮ ᱢᱤᱫ ᱜᱷᱟᱹᱲᱤᱡ ᱢᱟᱲᱟᱝ ᱜᱮ, ᱟᱨ ᱱᱤᱛᱚᱜ ᱫᱚ ᱪᱟ ᱠᱚᱜᱮ ᱧᱩ ᱦᱩᱭᱩᱜᱼᱟ᱾ ᱟᱨ ᱱᱚᱛᱮ ᱨᱮ ᱵᱟᱵᱟ ᱛᱟᱞᱮ ᱡᱟᱹᱯᱤᱫ ᱠᱮᱜᱼᱟᱭ ᱥᱮ ᱵᱟᱝ? ᱵᱟᱵᱟ ᱫᱚ ᱡᱟᱹᱯᱤᱫ ᱠᱮᱜᱼᱟᱭ᱾ ᱮ ᱵᱟᱵᱟ, ᱟᱢ ᱫᱚ ᱥᱚᱵ ᱥᱚᱢᱚᱭ ᱡᱟᱹᱯᱤᱫ ᱜᱮ, ᱦᱮᱸ? ᱮ, ᱪᱮᱫ ᱞᱮᱠᱟᱜ ᱠᱟᱱᱟᱭ? ᱠᱚᱭᱚᱜ ᱥᱚᱢᱚᱭ ᱫᱚ ᱵᱟᱢ ᱵᱷᱤᱰᱤᱭᱳᱭᱟ? ᱠᱚᱭᱚᱜ ᱢᱮ᱾ ᱵᱟᱵᱴᱟ᱾ ᱫᱮᱞᱟ ᱦᱮᱢᱮ ᱜᱚᱫ ᱢᱮ, ᱤᱧ ᱫᱮᱞᱟ ᱥᱮ ᱠᱟᱹᱡ᱾ ᱟᱢ ᱫᱚ ᱪᱟᱦᱟᱵ ᱵᱟᱞᱟᱭᱟᱢ, ᱞᱮᱸᱜᱮᱡ ᱠᱟᱜ ᱢᱮᱭᱟ᱾ ᱪᱮᱫ ᱡᱚᱢᱟᱢ? ᱟᱸᱜᱚᱜ ᱠᱟᱱᱟᱭ᱾ ᱫᱟᱠᱟ ᱱᱟᱢᱟᱢ ᱪᱮ ᱞᱩᱴᱤ ᱱᱟᱢᱟᱢ? ᱵᱮᱨᱮᱫ ᱠᱮᱫᱮ ᱜᱮᱭᱟᱭ᱾ ᱫᱟᱠᱟ ᱱᱟᱢᱟᱢ ᱥᱮ ᱠᱟᱠᱟᱜ ᱱᱟᱢᱟᱢ ᱥᱮ ᱡᱤᱞ ᱱᱟᱢᱟᱢ ᱥᱮ ᱨᱩᱴᱤ ᱱᱟᱢᱟᱢ? ᱥᱮᱬᱟ ᱞᱮᱱ ᱜᱤᱧ, ᱪᱮᱫ ᱮᱢ ᱤᱢᱟᱹᱧ ᱠᱟᱱᱟ, ᱥᱮ ᱵᱟᱵᱟ? ᱯᱟᱣᱨᱩᱴᱤ ᱱᱟᱢᱟᱢ? ᱡᱚᱛᱚᱣᱟᱜ ᱤᱧ ᱡᱚᱢᱟ, ᱞᱟᱹᱭ ᱢᱮ, ᱡᱚᱛᱚᱣᱟᱜ ᱤᱧ ᱡᱚᱢᱟ᱾ ᱠᱚᱭᱚᱜ ᱢᱮ, ᱠᱚᱭᱚᱜ ᱢᱮ᱾ ᱛᱷᱤᱞᱟᱹᱜ ᱛᱷᱤᱞᱟᱹᱜ ᱵᱟᱹᱵᱩ, ᱛᱷᱤᱞᱟᱹᱜ ᱛᱷᱤᱞᱟᱹᱜ᱾ ᱟᱢ ᱫᱚ ᱵᱟᱵᱟ ᱠᱟᱱᱟᱢ᱾ ᱢᱮ, ᱵᱟᱹᱧ ᱨᱟᱜᱮᱜᱼᱟ᱾ ᱦᱚᱯᱚ ᱦᱚᱯᱚ ᱜᱤᱫᱽᱨᱟᱹ ᱠᱟᱱᱟᱭ᱾ ᱟᱢ ᱫᱚ ᱥᱮᱛᱟᱜ ᱨᱮᱫᱚ ᱪᱤᱞᱤ ᱠᱚᱢ ᱯᱟᱸᱡᱟ ᱵᱟᱲᱟᱭᱮᱫ ᱠᱚᱣᱟ? ᱦᱮᱸ? ᱱᱮ ᱵᱟᱹᱵᱩ ᱛᱟᱞᱮ ᱵᱟᱢ ᱦᱮᱢᱮᱭᱟ? ᱵᱟᱹᱵᱩ ᱱᱮ ᱧᱮᱞ ᱢᱮᱥᱮ᱾ ᱵᱟᱹᱵᱩ ᱦᱮᱢᱮ ᱫᱟᱲᱮᱭᱟᱜᱼᱟ, ᱦᱚᱯᱚ ᱦᱚᱯᱚ ᱵᱟᱹᱵᱩ᱾ ᱦᱮᱢᱮᱭᱟᱢ? ᱵᱮᱸᱜᱮᱫ ᱟᱠᱟᱫ᱾ ᱵᱮᱸᱜᱮᱫ ᱟᱠᱟᱫ ᱩᱱᱤ᱾ ᱞᱮ ᱵᱟᱭ ᱦᱟᱹᱴᱤᱧᱟᱹᱧ ᱠᱟᱱᱟ, ᱜᱚᱲᱚᱢ ᱵᱟᱭ ᱦᱟᱹᱴᱤᱧᱟᱹᱧ ᱠᱟᱱᱟ᱾ ᱜᱚᱲᱚᱢ ᱦᱟᱹᱴᱤᱧᱟᱹᱧ ᱢᱮ, ᱟᱢ ᱫᱚ ᱜᱚᱲᱚᱢ ᱟᱢᱟ ᱱᱤᱭᱟᱹ ᱫᱚ, ᱜᱚᱲᱚᱢ᱾ ᱪᱤᱞᱤ ᱟᱢᱟᱭ ᱢᱟᱥᱮ ᱞᱟᱹᱭ ᱢᱮ? ᱪᱤᱞᱤ ᱟᱢᱟᱭ? ᱪᱤᱞᱤ? ᱜᱚᱞᱚᱢ᱾ ᱢᱟᱥᱮ ᱦᱚᱦᱚᱣᱟᱭ ᱢᱮ, ᱮ ᱜᱚᱞᱚᱢ᱾ ᱢᱟᱥᱮ᱾ ᱟᱢ ᱫᱚ ᱜᱚᱲᱚᱢ ᱢᱟᱥᱮ ᱦᱚᱦᱚᱣᱟᱭ ᱢᱮ᱾ ᱛᱮᱦᱮᱧ ᱫᱚ ᱠᱚᱭᱚᱜ ᱵᱟᱲᱟᱭᱮᱫᱼᱟ᱾ ᱢᱟᱥᱮ ᱦᱚᱦᱚᱣᱟᱭ ᱢᱮ, ᱮ ᱜᱚᱞᱚᱢ᱾ ᱛᱮᱦᱮᱧ ᱫᱚ ᱠᱚᱭᱚᱜ ᱜᱮᱭᱟᱢ, ᱦᱮᱸ? ᱢᱟ᱾ ᱵᱟᱹᱵᱩ᱾ ᱪᱮᱫ ᱫᱚ ᱠᱚᱭᱚᱜ ᱠᱮᱜᱼᱟᱭ ᱯᱤᱨᱤᱞ ᱯᱤᱨᱤᱞ᱾ ᱯᱤᱨᱤᱞ ᱯᱤᱨᱤᱞ ᱠᱚᱭᱚᱜᱮᱜᱼᱟᱭ᱾ ᱯᱤᱨᱤᱞ ᱯᱤᱨᱤᱞ᱾ ᱠᱚᱭᱚᱜ ᱠᱟᱜᱼᱟᱭ᱾ ᱟᱫᱚ ᱥᱚᱸᱜᱮ ᱥᱚᱸᱜᱮ ᱨᱮᱸᱜᱮᱡ ᱢᱮ᱾ ᱡᱟᱹᱯᱤᱫ ᱥᱟᱱᱟᱭᱮ ᱠᱟᱱᱟ᱾ ᱟᱨᱚ ᱡᱟᱹᱯᱤᱫ ᱥᱟᱱᱟᱭᱮ ᱠᱟᱱ ᱛᱚ᱾ ᱡᱟᱹᱯᱤᱫ ᱠᱚᱠᱚ ᱵᱷᱟᱸᱜᱚ ᱞᱮᱫ ᱛᱟᱭᱟ ᱵᱮᱴᱟ ᱦᱟᱜ ᱫᱚ᱾ ᱚᱸᱰᱮ ᱪᱟᱭ ᱠᱚᱫᱚ ᱞᱚᱜᱚᱱ ᱫᱷᱟᱨᱟ ᱟᱹᱜᱩᱭ ᱯᱮᱥᱮ᱾ ᱫᱚᱢᱮ ᱧᱩ ᱥᱟᱱᱟ ᱠᱟᱱ ᱫᱚ᱾ ᱟᱹᱰᱤ ᱞᱮᱸᱜᱮᱡ᱾ ᱱᱚᱛᱮ ᱠᱷᱚᱱᱟᱜ ᱱᱩᱭ ᱵᱟᱵᱟ ᱦᱚᱸ ᱠᱚᱭᱚᱜ ᱟᱠᱟᱫ, ᱵᱟᱯᱮ ᱧᱮᱞᱮ ᱠᱟᱱᱟ? ᱱᱩᱭ ᱵᱟᱵᱟ ᱱᱚᱛᱮ ᱠᱷᱚᱱᱮ ᱠᱚᱭᱚᱜ ᱟᱠᱟᱫ, ᱱᱩᱭ ᱦᱚᱸ ᱞᱮᱸᱜᱮᱡ ᱟᱠᱟᱱ ᱫᱚ, ᱳᱭ᱾ ᱫᱩᱞᱩᱯ ᱮ, ᱫᱩᱞᱩᱯ᱾ ᱛᱚ, ᱜᱚᱨᱚᱢ ᱜᱚᱨᱚᱢ ᱪᱟ ᱥᱮᱴᱮᱨ ᱮᱱᱟ᱾ ᱟᱨ ᱞᱚᱜᱚᱱ ᱫᱷᱟᱨᱟ ᱫᱩᱞ ᱛᱟᱵᱚᱱ ᱢᱮ ᱫᱮ᱾ ᱟᱨ ᱮᱠᱷᱮᱱ ᱪᱟ ᱜᱮ? ᱟᱨ ᱱᱚᱣᱟ ᱥᱟᱞᱟᱜ ᱛᱮ ᱡᱟᱦᱟᱱᱟᱜ? ᱪᱮᱫ ᱵᱟᱹᱪᱩᱜ᱾ ᱡᱩᱲᱤ ᱵᱩᱴᱤ ᱠᱚ? ᱦᱟᱛᱟᱣ ᱠᱟᱜ᱾ ᱱᱚᱣᱟ ᱥᱟᱞᱟᱜ ᱛᱮ ᱡᱟᱦᱟᱱᱟᱜ ᱡᱩᱲᱤ ᱵᱩᱴᱤ ᱠᱚ ᱡᱚᱢ ᱥᱟᱱᱟ ᱠᱟᱱ ᱫᱚ, ᱱᱚᱛᱮ ᱠᱷᱚᱱ ᱵᱟᱵᱟ ᱦᱚᱸ ᱨᱮᱸᱜᱮᱡ ᱟᱠᱟᱱ ᱫᱚ ᱱᱩᱭ᱾ ᱤᱧ ᱠᱚᱭᱚᱜ ᱵᱟᱝ ᱛᱷᱤᱨ ᱟᱹᱜᱩ ᱠᱟᱜ᱾ ᱟᱛᱮ ᱟᱠᱚ ᱠᱚ ᱡᱚᱢᱟ᱾ ᱟᱢ ᱫᱚ ᱞᱮᱸᱜᱮᱡᱮᱫ ᱢᱮᱭᱟ, ᱵᱟᱵᱟ? ᱦᱮᱸ? ᱦᱮᱸ, ᱪᱮᱫ ᱞᱮᱠᱟ ᱧᱩᱞᱟᱹᱜ ᱠᱟᱱᱟᱭ? ᱦᱮᱸᱠᱚ? ᱦᱳᱭ᱾ ᱦᱮᱸᱠᱚ? ᱠᱚᱭᱚᱜ ᱵᱟᱞᱟᱭ, ᱳᱭ, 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 ᱞᱤᱯᱤᱫᱮᱜᱼᱟᱭ, ᱪᱮᱫ ᱞᱮᱠᱟ ᱞᱤᱯᱤᱫᱮᱜᱼᱟᱭ, ᱞᱤᱯᱤ, ᱞᱤᱯᱤ᱾ ᱧᱩᱭ ᱛᱟ, ᱧᱩᱭ ᱛᱟ ᱟᱢ᱾ ᱱᱚᱣᱟ ᱛᱟᱞᱟ, ᱱᱚᱣᱟ ᱥᱟᱞᱟᱜ ᱛᱮ ᱡᱩᱲᱤ ᱵᱩᱴᱤ ᱠᱚ ᱛᱟᱞᱟ, ᱮᱢᱟ ᱫᱤᱧᱟ᱾ ᱱᱚᱣᱟ ᱛᱟᱞᱟ ᱛᱮᱫᱚ᱾ ᱱᱚᱣᱟ ᱛᱟᱞᱟ, ᱱᱚᱣᱟ ᱛᱟᱞᱟ᱾ ᱮ ᱛᱟ, ᱫᱮᱞᱟ, ᱫᱮᱞᱟ, ᱫᱮᱞᱟ᱾ ᱱᱚᱣᱟ ᱛᱟᱞᱟ, ᱵᱟᱵᱟ, ᱡᱚᱢᱟᱢ? ᱫᱮᱞᱟ, ᱡᱚᱢᱟ, ᱫᱮᱞᱟ᱾ ᱱᱚᱣᱟ ᱛᱟᱞᱟ, ᱢᱟᱛᱨᱚ ᱢᱤᱫ ᱠᱮᱪᱟᱜ ᱠᱚ ᱮᱢᱟᱫᱤᱧᱟ ᱡᱩᱲᱤ ᱵᱩᱴᱤ᱾ ᱵᱟᱵᱟ ᱡᱚᱛᱚ ᱡᱚᱢ ᱪᱟᱵᱟ ᱠᱮᱜᱼᱟᱭ ᱮᱠᱞᱟ ᱛᱮᱜᱮ᱾ ᱦᱮᱸᱪᱮ? ᱡᱚᱢ ᱪᱟᱵᱟ ᱠᱮᱜᱼᱟᱢ ᱥᱮ? ᱡᱚᱢ ᱪᱟᱵᱟ ᱠᱮᱜᱼᱟᱭ, ᱟᱫᱚ ᱢᱤᱫ ᱠᱮᱪᱟᱜ ᱜᱮ ᱥᱟᱨᱮᱡ ᱠᱟᱫᱤᱧᱟ᱾ ᱛᱚ, ᱱᱚᱣᱟ ᱜᱮ ᱡᱚᱢ ᱦᱩᱭᱩᱜᱼᱟ ᱪᱟ ᱥᱟᱞᱟᱜ᱾ ᱞᱟᱞ ᱪᱟ ᱟᱨ ᱨᱩᱴᱤ ᱡᱚᱵᱮ ᱡᱚᱵᱮ ᱡᱚᱢ ᱦᱩᱭᱩᱜᱼᱟ᱾ ᱛᱚ ᱫᱟᱠᱟ ᱠᱚ ᱡᱚᱢ ᱵᱟᱲᱟ ᱠᱟᱛᱮ ᱱᱤᱛᱚᱜ ᱵᱟᱹᱫᱽ ᱥᱮᱱ ᱢᱚᱦᱰᱟ ᱦᱩᱭ ᱠᱟᱱᱟ᱾ ᱛᱚ ᱢᱤᱫᱴᱟᱝ ᱦᱩᱰᱤᱧ ᱫᱷᱟᱨᱟ ᱵᱟᱹᱫᱽ ᱢᱮᱱᱟᱜ ᱛᱟᱞᱮᱭᱟ ᱴᱚᱯᱨᱟᱜ ᱦᱟᱸᱜ, ᱛᱚᱞᱟ ᱜᱟᱹᱰᱤ ᱡᱟᱦᱟᱸ ᱛᱚᱞᱟ ᱞᱮ ᱮᱨ ᱞᱮᱫ ᱛᱟᱦᱮᱱᱟ, ᱛᱚ ᱚᱱᱟ ᱵᱟᱹᱠᱤ ᱢᱮᱱᱟᱜᱼᱟ, ᱚᱱᱟ ᱵᱟᱞᱮ ᱛᱚᱞ ᱟᱠᱟᱜᱼᱟ᱾ ᱵᱤᱸᱰᱟᱹᱭᱮᱫᱼᱟ ᱞᱮ ᱱᱤᱭᱟᱹ ᱫᱷᱟᱣ ᱫᱚ ᱦᱟᱸᱜ, ᱱᱤᱭᱟᱹ ᱫᱷᱟᱣ ᱫᱚ ᱢᱮᱥᱤᱱ ᱛᱮᱞᱮ ᱫᱟᱞ ᱦᱚᱪᱚᱭ ᱞᱟᱹᱜᱤᱫ, ᱚᱱᱟ ᱵᱤᱸᱰᱟᱹ ᱠᱟᱛᱮ ᱚᱱᱟ ᱯᱷᱩᱨᱠᱟᱹᱣ ᱢᱮᱥᱤᱱ ᱡᱟᱦᱟᱸ ᱢᱮᱱᱟᱜᱼᱟ ᱚᱱᱟ ᱛᱮᱞᱮ ᱫᱟᱞ ᱦᱚᱪᱚᱭ ᱞᱟᱹᱜᱤᱫ᱾ ᱟᱨ ᱱᱤᱛᱚᱜ ᱟᱹᱞᱤᱧ ᱵᱟᱹᱦᱩ ᱛᱟᱹᱞᱤᱧ ᱞᱤᱧ ᱪᱟᱞᱟᱜ ᱠᱟᱱᱟ, ᱟᱨ ᱵᱟᱵᱟ ᱫᱚ ᱮᱱᱟᱝ ᱨᱮ ᱢᱟᱲᱟᱝ ᱠᱟᱱᱟᱭ, ᱵᱟᱵᱟ ᱫᱚ ᱞᱚᱜᱚᱱ ᱜᱮ ᱪᱟᱞᱟᱣ ᱮᱱᱟ, ᱩᱱᱤ ᱫᱚ ᱮᱱᱟᱝ ᱥᱮᱛᱟᱜ ᱨᱮᱜᱮ ᱫᱟᱠᱟ ᱠᱚ ᱡᱚᱢ ᱟᱠᱟᱫ ᱛᱟᱦᱮᱱᱟ ᱥᱮ᱾ ᱟᱨ ᱟᱹᱞᱤᱧ ᱫᱚ ᱱᱤᱛᱚᱜ ᱫᱷᱟᱨᱟ ᱜᱮ ᱫᱟᱠᱟ ᱠᱚᱞᱤᱧ ᱡᱚᱢᱮᱜᱼᱟ᱾ ᱟᱨ ᱵᱟᱹᱦᱩ, ᱩᱱᱤ ᱦᱚᱯᱚᱱ ᱵᱟᱹᱵᱩ ᱛᱟᱞᱮ, ᱱᱟᱣᱟᱱᱤᱡ ᱡᱟᱦᱟᱸᱭ, ᱩᱱᱤ ᱩᱢ ᱯᱷᱟᱨᱪᱟ ᱵᱟᱲᱟ ᱠᱮᱫᱮᱭᱟ, ᱟᱹᱨᱩᱵ ᱵᱟᱲᱟ ᱠᱮᱫᱮᱭᱟ, ᱩᱢ ᱫᱚ ᱵᱟᱭ ᱩᱢ ᱞᱮᱫᱮᱭᱟ, ᱞᱚᱞᱚ ᱫᱟᱜ ᱛᱮ᱾ ᱛᱚ ᱚᱱᱟ ᱠᱷᱟᱹᱛᱤᱨ ᱟᱹᱞᱤᱧ ᱫᱚᱞᱤᱧ ᱞᱮᱴ ᱧᱚᱜ ᱮᱱᱟ᱾ ᱟᱨ ᱱᱤᱛᱚᱜ ᱞᱤᱧ ᱥᱮᱴᱮᱨ ᱦᱩᱭ ᱜᱚᱫ ᱟᱠᱟᱱᱟ ᱦᱟᱸᱜ᱾ ᱥᱮᱴᱮᱨ ᱜᱚᱫ ᱮᱱᱟᱞᱤᱧ ᱵᱟᱹᱫᱽ, ᱵᱟᱵᱟᱭ ᱪᱷᱩᱴᱟᱹᱣ ᱟᱠᱟᱱᱟ᱾ ᱛᱤᱱᱟᱹᱜ ᱜᱟᱱᱮᱢ ᱛᱚᱞ ᱠᱮᱜᱼᱟ? ᱯᱩᱱᱭᱟᱹ ᱞᱟᱭᱤᱱ, ᱯᱮᱭᱟ ᱞᱟᱭᱤᱱ᱾ ᱚᱱᱟ ᱦᱩᱰᱤᱧ ᱫᱷᱟᱨᱟ ᱜᱮᱭᱟ, ᱚᱱᱟ ᱫᱚ ᱥᱚᱸᱜᱮ ᱯᱩᱨᱟᱹᱣ ᱜᱚᱫᱚᱜᱼᱟ᱾ ᱟᱨ 1, 2, 3, 4, 5, 6, 7, 8ᱴᱤ ᱞᱟᱭᱤᱱ ᱢᱮᱱᱟᱜᱼᱟ᱾ ᱛᱤᱨᱮᱢ ᱦᱮᱡ ᱟᱠᱟᱱ ᱛᱟᱦᱮᱸ? ᱮᱱᱟᱝ ᱨᱮᱜᱮ ᱥᱮ ᱱᱤᱛ ᱜᱮ? ᱟᱴᱴᱤ ᱞᱟᱭᱤᱱ ᱢᱮᱱᱟᱜᱼᱟ᱾ ᱱᱤᱛᱚᱜ ᱡᱚᱛᱚ ᱦᱚᱲ ᱛᱮᱞᱮ ᱛᱚᱞ ᱜᱚᱫ ᱠᱟᱜᱼᱟ, ᱱᱚᱣᱟ ᱪᱟᱵᱟ ᱜᱚᱫᱚᱜᱼᱟ ᱥᱚᱸᱜᱮ ᱜᱮ᱾ ᱛᱚ ᱯᱷᱟᱭᱱᱟᱞᱤ ᱛᱚᱞ ᱠᱚᱫᱚ ᱡᱚᱛᱚ ᱠᱚᱢᱯᱞᱤᱴ ᱮᱱᱟ᱾ ᱡᱟᱦᱟᱸ ᱛᱤᱱᱟᱹᱜ ᱱᱚᱣᱟ ᱵᱟᱹᱫᱽ ᱨᱮ ᱛᱟᱦᱮᱸ ᱞᱮᱱᱟ ᱡᱚᱛᱚ ᱠᱚᱢᱯᱞᱤᱴ ᱮᱱᱟ᱾ ᱱᱚᱣᱟ ᱯᱮ ᱧᱮᱞ ᱫᱟᱲᱮᱭᱟᱜ ᱠᱟᱱ ᱜᱮᱭᱟ, ᱱᱚᱣᱟ ᱠᱚ ᱡᱚᱛᱚ ᱞᱮ ᱠᱚᱢᱯᱞᱤᱴ ᱠᱮᱜᱼᱟ, ᱛᱚᱞ ᱯᱩᱨᱟᱹ ᱠᱚᱢᱯᱞᱤᱴ ᱮᱱᱟ᱾ ᱟᱨ ᱱᱤᱛᱚᱜ ᱫᱚ ᱱᱚᱣᱟ ᱦᱩᱲᱩ ᱦᱟᱱᱮ ᱦᱟᱱᱟ ᱡᱷᱟᱸᱠᱟ ᱨᱮ ᱚᱸᱰᱮ ᱡᱟᱣᱨᱟ ᱦᱩᱭᱩᱜᱼᱟ᱾ ᱛᱚ ᱵᱟᱵᱟᱭ ᱪᱷᱩᱴᱟᱹᱣ ᱠᱟᱱᱟ᱾ ᱟᱨ ᱱᱤᱛᱚᱜ ᱟᱹᱞᱤᱧ ᱢᱤᱫ ᱜᱷᱟᱹᱲᱤᱡ ᱞᱤᱧ ᱡᱤᱨᱟᱹᱣ ᱧᱚᱜ ᱠᱟᱱᱟ᱾ ᱟᱨ ᱡᱤᱨᱟᱹᱣ ᱧᱚᱜ ᱠᱟᱛᱮᱫ ᱤᱱᱟᱹ ᱯᱚᱨᱮ ᱦᱟᱸᱰᱮ ᱤᱫᱤ ᱦᱩᱭᱩᱜᱼᱟ ᱡᱚᱛᱚ ᱱᱚᱣᱟ ᱠᱚ ᱡᱟᱦᱟᱸ ᱛᱤᱱᱟᱹᱜ ᱢᱮᱱᱟᱜᱼᱟ᱾ ᱟᱨ ᱛᱤᱥ ᱦᱟᱸᱜ ᱞᱮ ᱫᱟᱞ ᱦᱚᱪᱚᱭᱮᱫᱼᱟ, ᱛᱮᱦᱮᱧ ᱥᱮ ᱜᱟᱯᱟ ᱞᱮ ᱫᱟᱞ ᱦᱚᱪᱚᱭᱮᱫᱼᱟ᱾ ᱡᱩᱫᱤ ᱢᱮᱥᱤᱱ ᱦᱟᱸᱜ ᱠᱚ ᱟᱹᱜᱩᱭᱟᱠᱚ, ᱛᱟᱦᱚᱞᱮ ᱛᱮᱦᱮᱧ ᱜᱮ ᱫᱟᱞ ᱦᱩᱭᱩᱜᱼᱟ᱾ ᱟᱨ ᱢᱤᱫᱴᱟᱝ ᱜᱟᱱ, ᱢᱤᱫᱴᱟᱝ ᱢᱮᱥᱤᱱ ᱫᱚ ᱦᱟᱱᱛᱮ ᱨᱮᱠᱚ ᱟᱹᱜᱩ ᱟᱠᱟᱫ ᱜᱮᱭᱟ, ᱟᱫᱚ ᱚᱱᱟ ᱟᱹᱰᱤ ᱥᱟᱺᱜᱤᱧ ᱨᱮ ᱦᱟᱱᱛᱮ ᱨᱮᱠᱚ ᱟᱹᱜᱩ ᱟᱠᱟᱫᱼᱟ᱾ ᱛᱚ ᱡᱩᱫᱤ ᱦᱟᱸᱜ ᱪᱟᱱᱥ ᱠᱚ ᱧᱟᱢᱚᱜ ᱠᱷᱟᱱ ᱫᱟᱞ ᱨᱮᱱᱟᱜ, ᱫᱟᱞ ᱦᱚᱪᱚ ᱦᱩᱭᱩᱜᱼᱟ, ᱟᱨ ᱵᱟᱝᱠᱷᱟᱱ ᱫᱚ ᱦᱟᱸᱜ ᱜᱟᱯᱟ ᱢᱮᱭᱟᱝ ᱦᱟᱸᱜ ᱡᱟᱦᱟᱸ ᱛᱤᱥ ᱜᱮ ᱫᱟᱞ ᱦᱩᱭᱩᱜᱼᱟ᱾ ᱪᱚᱞᱚ ᱡᱟᱣᱨᱟ ᱦᱩᱭ ᱞᱮᱱ ᱜᱮ᱾ ᱟᱫᱚ ᱱᱚᱝᱠᱟ ᱤᱧ ᱪᱮᱫ ᱤᱧ ᱞᱟᱹᱭᱮᱫᱼᱟ, ᱤᱧ ᱱᱚᱣᱟ ᱠᱚ, ᱤᱧ ᱱᱚᱜᱼᱚ ᱱᱟ ᱟᱲᱮ ᱨᱤᱧ ᱡᱟᱣᱨᱟᱭᱟ, ᱦᱮᱸ? ᱱᱚᱣᱟ ᱟᱲᱮ ᱠᱷᱚᱱᱟᱜ ᱟᱢ ᱦᱟᱱᱟ ᱟᱲᱮ ᱤᱫᱤ ᱢᱮ, ᱦᱟᱱᱟ ᱟᱲᱮ ᱠᱷᱚᱱᱟᱜ ᱵᱟᱵᱟ ᱦᱟᱸᱰᱮ ᱤᱫᱤᱭᱟ᱾ ᱚᱱᱠᱟᱭᱟᱵᱚᱱ, ᱮᱸᱰᱮᱠᱷᱟᱱ ᱞᱚᱜᱚᱱᱚᱜᱼᱟ᱾ ᱪᱮᱫ ᱮᱢ ᱞᱟᱹᱭᱟ? ᱦᱳᱭ, ᱥᱩᱨ ᱜᱮ᱾ ᱤᱧ ᱫᱚ ᱱᱚᱣᱟ ᱠᱚ ᱡᱟᱦᱟᱸ ᱛᱤᱱᱟᱹᱜ ᱢᱮᱱᱟᱜᱼᱟ, ᱱᱚᱣᱟ ᱟᱲᱮ ᱨᱤᱧ ᱫᱚᱦᱚᱭᱟ᱾ ᱱᱚᱣᱟ ᱟᱲᱮ ᱠᱷᱚᱱᱟᱜ ᱟᱢ ᱦᱟᱱᱟ ᱟᱲᱮ ᱤᱫᱤ ᱢᱮ, ᱦᱟᱱᱟ ᱟᱲᱮ ᱠᱷᱚᱱᱟᱜ ᱵᱟᱵᱟ ᱚᱸᱰᱮ ᱥᱩᱨ ᱨᱮ ᱤᱫᱤᱭᱟᱭ᱾ ᱪᱚᱞᱚ, ᱪᱚᱞᱚ᱾ ᱛᱚ ᱚᱱᱠᱟ ᱜᱮ ᱪᱤᱠᱟᱹ ᱦᱩᱭᱩᱜᱼᱟ, ᱮᱸᱰᱮᱠᱷᱟᱱ ᱞᱚᱜᱚᱱᱚᱜ ᱟᱞᱮ᱾ ᱟᱨ ᱞᱚᱜᱚᱱ ᱫᱷᱟᱨᱟ ᱚᱲᱟᱜ ᱪᱟᱞᱟᱣ ᱦᱩᱭᱩᱜᱼᱟ, ᱮᱸᱰᱮᱠᱷᱟᱱ ᱞᱚᱜᱚᱱ ᱫᱷᱟᱨᱟ ᱪᱷᱩᱴᱤ ᱧᱟᱢᱚᱜᱼᱟ᱾ ᱟᱨ ᱟᱨᱚ ᱩᱢᱩᱜ ᱠᱚ ᱵᱟᱹᱠᱤ ᱢᱮᱱᱟᱜ ᱜᱮᱭᱟ ᱥᱮ, ᱱᱮᱛᱟᱨ ᱢᱟ ᱨᱮᱭᱟᱲ ᱫᱤᱱ ᱠᱟᱱᱟ, ᱯᱩᱨᱟᱹ ᱛᱟᱨᱟᱥᱤᱧ ᱞᱮᱱᱠᱷᱟᱱ ᱩᱢ ᱟᱹᱰᱤ ᱢᱩᱥᱠᱤᱞᱟ᱾ ᱛᱚ ᱱᱤᱛᱚᱜ ᱴᱟᱭᱤᱢ ᱦᱩᱭᱩᱜ ᱠᱟᱱᱟ 1ᱴᱟ ᱵᱟᱡᱟᱣ ᱠᱟᱱᱟ, ᱮᱸᱰᱮᱠᱷᱟᱱ 2ᱴᱟ ᱛᱮ ᱚᱲᱟᱜ ᱞᱮ ᱨᱩᱣᱟᱹᱲ ᱜᱚᱫᱚᱜ ᱟᱞᱮ᱾ ᱠᱚᱢ ᱫᱷᱟᱨᱟ ᱜᱮᱭᱟ ᱱᱚᱣᱟ, ᱥᱚᱸᱜᱮ ᱦᱩᱭ ᱜᱚᱫᱚᱜᱼᱟ᱾ ᱴᱷᱤᱠ ᱜᱮᱭᱟ, ᱛᱚᱵᱮ ᱠᱟᱹᱢᱤ ᱨᱮ ᱪᱷᱩᱴᱟᱹᱣ ᱦᱩᱭ ᱞᱮᱱ ᱜᱮ᱾ ᱛᱚ ᱯᱷᱟᱭᱱᱟᱞᱤ ᱡᱚᱛᱚ ᱠᱚᱢᱯᱞᱤᱴ ᱮᱱᱟ ᱡᱟᱣᱨᱟ ᱠᱚᱫᱚ᱾ ᱟᱨ ᱱᱤᱛᱚᱜ ᱱᱚᱜᱼᱚᱭ ᱡᱟᱣᱨᱟ ᱦᱩᱭ ᱠᱟᱛᱮ ᱱᱟᱦᱟᱜ ᱫᱩᱲᱩᱵ ᱧᱚᱜ ᱦᱩᱭ ᱠᱟᱱᱟ, ᱡᱤᱨᱟᱹᱣ ᱧᱚᱜ ᱦᱩᱭ ᱠᱟᱱᱟ᱾ ᱫᱟᱜ ᱠᱚ ᱯᱩᱨᱟᱹ ᱛᱮᱛᱟᱝ ᱠᱮᱫ ᱞᱤᱧᱟ ᱥᱮ ᱟᱹᱰᱤ ᱡᱳᱨ᱾ ᱪᱮᱫ? ᱟᱢ ᱡᱟᱸᱜᱟ ᱦᱟᱹᱥᱩᱭᱮᱫ ᱢᱮᱭᱟ? ᱯᱷᱟᱹᱲᱤ ᱦᱟᱹᱥᱩᱭᱮ ᱠᱟᱱᱟ ᱱᱩᱭ ᱫᱚ᱾ ᱴᱷᱤᱠ ᱜᱮᱭᱟ, ᱫᱟᱜ ᱧᱩ ᱦᱩᱭ ᱞᱮᱱ ᱜᱮ, ᱦᱟᱯᱮ ᱫᱟᱜ ᱟᱹᱰᱤ ᱡᱳᱨ ᱛᱮᱛᱟᱝ ᱠᱟᱹᱧᱟ᱾ ᱟᱢᱮᱢ ᱧᱩ ᱠᱮᱫᱼᱟ ᱥᱮ? ᱪᱟᱵᱟᱭᱮᱱ ᱛᱚᱵᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱚᱰᱮ ᱜᱤᱧ ᱢᱩᱪᱟᱹᱫ ᱠᱟᱜ ᱠᱟᱱᱟ᱾ ᱟᱨ ᱵᱷᱤᱰᱤᱭᱳ ᱡᱩᱫᱤ ᱯᱮ ᱠᱩᱥᱤᱭᱟᱜᱼᱟ, ᱞᱟᱭᱤᱠ ᱛᱟᱵᱚᱱ ᱯᱮ, ᱟᱨ ᱪᱮᱱᱮᱞ ᱨᱮ ᱡᱩᱫᱤ ᱡᱟᱦᱟᱸᱭ ᱠᱚᱯᱮ ᱱᱟᱣᱟ ᱜᱮ ᱛᱟᱵᱚᱱᱟ, ᱪᱮᱱᱮᱞ ᱛᱟᱵᱚᱱ ᱥᱟᱵᱥᱠᱨᱟᱭᱤᱵ ᱯᱮ᱾ ᱴᱷᱤᱠ ᱜᱮᱭᱟ, ᱵᱟᱭ ᱵᱟᱭ᱾ ᱟᱨ ᱵᱚᱱ ᱧᱟᱯᱟᱢᱟ ᱱᱮᱠᱥᱴ ᱵᱞᱚᱜ ᱨᱮ᱾ ᱡᱚᱦᱟᱨ ᱜᱮ᱾ ᱵᱟᱭ ᱵᱟᱭ᱾